ᱱᱤᱛᱚᱜ ᱱᱤᱭᱟᱹ ᱠᱚ ᱚᱠᱛᱮ ᱨᱮ ᱟᱵᱚ ᱵᱚᱱ ᱧᱮᱞᱮᱫ ᱠᱟᱱᱟ ᱥᱮ ᱵᱚᱱ ᱟᱸᱡᱚᱢ ᱮᱫᱟ ᱥᱳᱥᱟᱞ ᱢᱤᱰᱤᱭᱟ ᱠᱚ ᱛᱟᱞᱟᱛᱮ, ᱤᱭᱩᱴᱩᱵᱽ, ᱯᱷᱮᱥᱵᱩᱠ ᱥᱮ ᱪᱤᱠᱟᱹᱛᱮ ᱦᱚᱸ, ᱥᱮ ᱰᱤᱞᱤᱥᱴᱤᱝ ᱠᱚ ᱵᱤᱥᱚᱭ ᱛᱮ ᱟᱹᱰᱤ ᱜᱟᱱ ᱜᱮ ᱪᱟᱨᱪᱟ ᱦᱩᱭᱩᱜ ᱠᱟᱱᱟ᱾ ᱟᱨ ᱰᱤᱞᱤᱥᱴᱤᱝ ᱵᱤᱥᱚᱭ ᱛᱮ ᱱᱚᱣᱟ ᱪᱟᱨᱪᱟ ᱦᱩᱭᱩᱜ ᱠᱟᱱᱟ ᱡᱮ ᱛᱤᱱᱟᱹᱜ ᱠᱚ ᱤᱥᱟᱹᱭ ᱠᱟᱱ ᱥᱟᱱᱛᱟᱞ ᱥᱚᱢᱟᱡᱽ ᱠᱷᱚᱱ ᱮᱴᱟᱜ ᱥᱚᱢᱟᱡᱽ ᱛᱮᱠᱚ ᱪᱟᱞᱟᱣ ᱠᱟᱱ, ᱢᱟᱱᱮ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱩᱱᱠᱩ ᱠᱚᱫᱚ ᱠᱚ ᱰᱤᱞᱤᱥᱴᱤᱝ ᱠᱚᱣᱟ ST ᱠᱷᱚᱱ᱾ ᱚᱱᱟ ᱨᱮᱭᱟᱜ ᱯᱚᱱᱛᱷᱟ ᱪᱟᱞᱟᱜ ᱠᱟᱱᱟ ᱱᱤᱛᱚᱜ᱾ ᱢᱟᱱᱮ ᱩᱱᱠᱩᱣᱟᱜ ᱢᱮᱱ ᱫᱚ ᱱᱚᱣᱟ ᱠᱟᱱᱟ, ᱛᱤᱱᱟᱹᱜ ᱫᱚ ᱥᱟᱨᱱᱟ ᱫᱷᱚᱨᱚᱢ ᱠᱷᱚᱱ ᱮᱴᱟᱜ ᱫᱷᱚᱨᱚᱢ ᱛᱮᱠᱚ ᱩᱪᱟᱹᱲ ᱠᱟᱱ, ᱩᱱᱠᱩ ᱠᱚ ᱰᱤᱞᱤᱥᱴᱤᱝ ᱠᱚᱣᱟ᱾ ᱫᱩᱞᱟᱹᱲᱤᱭᱟᱹ ᱠᱚ, ᱛᱮᱦᱮᱧ ᱱᱚᱣᱟᱴᱟᱜ ᱚᱠᱟᱴᱟᱜ ᱠᱚ ᱢᱮᱱᱮᱫ ᱠᱟᱱ ᱰᱤᱞᱤᱥᱴᱤᱝ, ᱱᱚᱣᱟ ᱨᱮᱭᱟᱜ ᱚᱠᱚᱭ ᱠᱚ ᱢᱮᱱᱮᱫ ᱠᱟᱱ ᱡᱮ ᱰᱤᱞᱤᱥᱴᱤᱝ ᱠᱚ ᱡᱟᱹᱨᱩᱲᱟ, ᱩᱱᱠᱩ ᱫᱚ ᱱᱤᱛ ᱦᱚᱸ ᱯᱟᱥᱮᱡ ᱯᱩᱨᱟᱹᱯᱩᱨᱤ ᱫᱚ ᱵᱟᱠᱚ ᱵᱟᱰᱟᱭᱟ ᱡᱮ ᱰᱤᱞᱤᱥᱴᱤᱝ ᱞᱮᱠᱷᱟᱱ ᱪᱮᱫ ᱦᱩᱭᱩᱜᱼᱟ᱾ ᱱᱤᱛᱚᱜ ᱱᱤᱛ ᱫᱷᱟᱹᱵᱤᱡ ᱛᱮ ᱟᱵᱚ ᱥᱟᱱᱛᱟᱲ ᱦᱚᱯᱚᱱ ᱢᱤᱫ ᱢᱮᱱᱟᱜ ᱵᱚᱱᱟ᱾ ᱡᱩᱫᱤ ᱥᱟᱹᱨᱤᱜᱮ ᱦᱩᱭ ᱞᱮᱱᱠᱷᱟᱱ ᱰᱤᱞᱤᱥᱴᱤᱝ, ᱛᱚᱵᱮ ᱠᱷᱟᱱ ᱛᱤᱱᱟᱹᱜ ᱫᱚ ᱥᱟᱨᱱᱟ ᱫᱷᱚᱨᱚᱢ ᱠᱷᱚᱱ ᱮᱴᱟᱜ ᱫᱷᱚᱨᱚᱢ ᱛᱮᱠᱚ ᱪᱟᱞᱟᱣ ᱠᱟᱱ, ᱡᱮᱱᱚ ᱦᱤᱱᱫᱩ ᱛᱮ, ᱢᱩᱥᱞᱟᱹ ᱛᱮ, ᱟᱨ ᱥᱟᱶᱛᱮ ᱠᱷᱨᱤᱥᱴᱟᱱ, ᱟᱨ ᱛᱤᱱᱟᱹᱜ ᱫᱚ ᱮᱴᱟᱜ ᱢᱩᱨᱛᱤ ᱠᱚᱠᱚ ᱯᱩᱡᱟᱹ ᱟᱠᱚ ᱠᱟᱱ, ᱩᱱᱠᱩ ᱥᱟᱱᱟᱢ ᱠᱚ ᱰᱤᱞᱤᱥᱴᱤᱝ ᱠᱚ᱾ ᱡᱩᱫᱤ ᱦᱩᱭᱩᱜ ᱠᱟᱱ ᱠᱷᱟᱡ, ᱛᱚᱵᱮ ᱟᱵᱚ ᱥᱟᱱᱛᱟᱞ ᱥᱚᱢᱟᱡᱽ ᱨᱮ ᱛᱤᱱᱟᱹᱜ ᱫᱚ ᱦᱤᱱᱫᱩ ᱨᱮᱠᱚ ᱪᱟᱞᱟᱣ ᱠᱟᱱᱟ, ᱩᱱᱠᱩ ᱰᱤᱞᱤᱥᱴᱤᱝ ᱠᱚ ᱡᱟᱹᱨᱩᱲᱟ᱾ ᱛᱤᱱᱟᱹᱜ ᱫᱚ ᱢᱩᱥᱞᱟᱹ ᱨᱮᱠᱚ ᱪᱟᱞᱟᱣ ᱠᱟᱱᱟ, ᱩᱱᱠᱩ ᱰᱤᱞᱤᱥᱴᱤᱝ ᱠᱚ ᱡᱟᱹᱨᱩᱲᱟ᱾ ᱛᱤᱱᱟᱹᱜ ᱫᱚ ᱤᱥᱟᱹᱭ ᱨᱮᱠᱚ ᱪᱟᱞᱟᱣ ᱠᱟᱱᱟ, ᱩᱱᱠᱩ ᱰᱤᱞᱤᱥᱴᱤᱝ ᱠᱚ ᱡᱟᱹᱨᱩᱲᱟ᱾ ᱥᱟᱱᱛᱟᱞ ᱥᱚᱢᱟᱡᱽ ᱠᱷᱚᱱ ᱢᱚᱴᱟᱢᱩᱴᱤ ᱦᱤᱥᱟᱹᱵ ᱵᱟᱲᱟ ᱞᱮᱠᱷᱟᱱ ᱯᱮᱭᱟ ᱫᱷᱚᱨᱚᱢ ᱨᱮᱱ ᱰᱤᱞᱤᱥᱴᱤᱝ ᱠᱚ ᱡᱟᱹᱨᱩᱲᱟ᱾ ᱛᱚᱵᱮ ᱧᱮᱞ ᱯᱮ ᱦᱟᱸᱜ, ᱛᱚᱵᱮ ᱯᱩᱱ ᱵᱷᱟᱜᱽ ᱨᱮ ᱯᱮ ᱵᱷᱟᱜᱽ ᱚᱪᱚᱜ ᱞᱮᱱᱠᱷᱟᱱ ᱫᱚ ᱛᱤᱱᱟᱹᱜ ᱥᱟᱨᱮᱡᱚᱜ ᱠᱟᱱᱟ? ᱯᱩᱱ ᱵᱷᱟᱜᱽ ᱨᱮ ᱯᱮ ᱵᱷᱟᱜᱽ ᱚᱪᱚᱜ ᱞᱮᱱᱠᱷᱟᱱ ᱫᱚ ᱛᱤᱱᱟᱹᱜ ᱥᱟᱨᱮᱡᱚᱜ ᱠᱟᱱᱟ, ᱚᱱᱟ ᱧᱮᱞ ᱛᱟᱵᱚᱱ ᱯᱮ᱾ ᱛᱚ ᱚᱱᱟᱛᱮ ᱟᱹᱰᱤ ᱦᱩᱫᱤᱥ ᱠᱟᱛᱮ ᱜᱮ ᱨᱚᱲ ᱛᱟᱵᱚᱱ ᱯᱮ, ᱟᱹᱰᱤ ᱦᱩᱫᱤᱥ ᱠᱟᱛᱮ ᱜᱮ ᱠᱟᱹᱢᱤ ᱛᱟᱵᱚᱱ ᱯᱮ᱾ ᱱᱤᱛᱚᱜ ᱟᱞᱮ ᱟᱥᱟᱢ ᱨᱮ, ᱤᱧ ᱫᱚ ᱟᱥᱟᱢ ᱨᱮᱱ ᱠᱟᱹᱱᱟᱹᱧ, ᱱᱤᱛᱚᱜ ᱟᱞᱮ ᱟᱥᱟᱢ ᱨᱮᱫᱚ ST ᱜᱮ ᱵᱟᱝ ᱦᱩᱭ ᱠᱟᱱᱟ᱾ ᱟᱫᱚ ᱚᱠᱟ ᱞᱮᱠᱟ ᱯᱮ ᱰᱤᱞᱤᱥᱴᱤᱝ ᱜᱮᱭᱟ? ᱟᱪᱪᱷᱟ, ᱵᱮᱝᱜᱚᱞ ᱨᱮᱱ ᱦᱚᱲ ᱯᱮ STᱣᱟ, ᱟᱨ ᱡᱷᱟᱲᱠᱷᱚᱸᱰ, ᱩᱲᱤᱥᱥᱟ ST ᱨᱮ ᱢᱮᱱᱟᱜ ᱯᱮᱭᱟ, ᱢᱮᱱᱠᱷᱟᱱ ᱟᱥᱟᱢ ᱨᱮᱫᱚ ST ᱱᱤᱛ ᱫᱷᱟᱹᱵᱤᱡ ᱵᱟᱞᱮ ᱧᱟᱢ ᱠᱟᱫᱟ᱾ ᱟᱫᱚ ᱟᱥᱟᱢ ᱨᱮᱱ ᱫᱚ ᱚᱠᱟ ᱞᱮᱠᱟ ᱯᱮ ᱰᱤᱞᱤᱥᱴᱤᱝ ᱜᱮᱭᱟ? ᱟᱫᱚ ᱡᱩᱫᱤ ᱯᱮ ᱰᱤᱞᱤᱥᱴᱤᱝ ᱨᱮᱭᱟᱜ ᱯᱮ ᱯᱚᱱᱛᱷᱟᱣ ᱠᱟᱜᱼᱟ ᱥᱮ ᱯᱮ ᱠᱷᱟᱹᱴᱤ ᱩᱨᱤᱡ ᱠᱟᱜ ᱠᱷᱟᱱ, ᱛᱚᱵᱮ ᱱᱤᱛᱚᱜ ᱢᱟ ᱛᱤᱱᱟᱹᱜ ᱤᱥᱟᱹᱭ ᱥᱟᱱᱛᱟᱞ ᱠᱚ ᱢᱮᱱᱟᱜ ᱞᱮᱭᱟ, ᱛᱤᱱᱟᱹᱜ ᱤᱥᱟᱹᱭ ᱟᱹᱫᱤᱵᱟᱹᱥᱤ ᱠᱚ ᱢᱮᱱᱟᱜ ᱞᱮᱭᱟ, ᱟᱞᱮ ᱫᱚ ST ᱞᱟᱹᱜᱤᱫ ᱫᱚ ᱵᱟᱞᱮ ᱠᱩᱲᱯᱟᱲᱟ ᱥᱮ ᱡᱮ ST ᱜᱮ ᱡᱟᱹᱨᱩᱲ ᱵᱚᱱᱟ ᱟᱵᱚ ᱥᱟᱱᱛᱟᱞ ᱠᱚ, ᱚᱱᱟ ᱞᱟᱹᱜᱤᱫ ᱫᱚ ᱛᱤᱥ ᱦᱚᱸ ᱵᱟᱞᱮ ᱨᱚᱲᱟ᱾ ᱪᱮᱫᱟᱜ ᱡᱮ ᱚᱠᱟᱴᱟᱜ ᱡᱤᱱᱤᱥ ᱟᱞᱮ ᱵᱟᱞᱮ ᱧᱟᱢᱟ, ᱚᱠᱟᱴᱟᱜ ᱡᱤᱱᱤᱥ ᱠᱷᱚᱱ ᱞᱮ ᱵᱚᱧᱪᱤᱛ ᱦᱚᱪᱚᱜᱼᱟ, ᱚᱱᱟᱴᱟᱜ ᱡᱤᱱᱤᱥ ᱞᱟᱹᱜᱤᱫ ᱫᱚ ᱪᱮᱫᱟᱜ ᱞᱮ ᱠᱩᱲᱯᱟᱲᱟ? ᱟᱥᱟᱢ ᱨᱮᱱ ᱡᱩᱫᱤ ᱚᱱᱟ ᱯᱮ ᱠᱷᱟᱹᱴᱤ ᱟᱠᱟᱫ ᱠᱷᱟᱡ ᱫᱚ, ᱟᱞᱮ ᱵᱟᱝ ᱫᱚ ST ᱫᱷᱚᱨᱱᱟ ᱨᱮᱞᱮ ᱥᱮᱞᱮᱫᱚᱜ, ᱵᱟᱝ ᱫᱚ ST ᱨᱮᱭᱟᱜ ᱜᱟᱯᱟᱞᱢᱟᱨᱟᱣ ᱨᱮᱞᱮ ᱥᱮᱞᱮᱫᱚᱜ, ᱪᱮᱫ ᱨᱮᱦᱚᱸ ᱚᱱᱠᱟ ᱵᱟᱞᱮ ᱥᱮᱞᱮᱫᱚᱜᱼᱟ ST ᱵᱤᱥᱚᱭ ᱛᱮ᱾ ᱪᱮᱫᱟᱜ ᱡᱮ ᱚᱱᱟ ᱫᱚ ᱟᱞᱮᱭᱟᱜ ᱡᱩᱲᱩ ᱵᱟᱝ ᱠᱟᱱᱟ, ᱟᱯᱮ ᱯᱮ ᱢᱮᱱᱮᱫ ᱠᱟᱱ ᱦᱤᱥᱟᱹᱵ ᱛᱮ᱾ ᱛᱚ ᱚᱱᱟᱛᱮ ᱡᱟᱦᱟᱸᱭ ᱯᱮ ᱨᱚᱲᱮᱫ ᱠᱟᱱ ᱡᱮ ᱱᱩᱠᱩ ᱰᱤᱞᱤᱥᱴᱤᱝ ᱠᱚ ᱡᱟᱹᱨᱩᱲᱟ, ᱟᱹᱰᱤ ᱦᱩᱫᱤᱥ ᱪᱤᱱᱛᱟᱹ ᱵᱷᱟᱵᱽᱱᱟ ᱠᱟᱛᱮ ᱜᱮ᱾ ᱱᱚᱣᱟ ᱵᱷᱟᱨᱚᱛ ᱫᱤᱥᱚᱢ ᱨᱮᱫᱚ ᱡᱚᱛᱚ ᱦᱚᱲᱟᱜ ᱚᱫᱷᱤᱠᱟᱨ ᱢᱮᱱᱟᱜᱼᱟ, ᱟᱨ ᱡᱚᱛᱚ ᱫᱷᱚᱨᱚᱢ ᱢᱟᱱᱟᱣ ᱠᱟᱱᱟᱣ ᱨᱮᱭᱟᱜ ᱚᱫᱷᱤᱠᱟᱨ ᱢᱮᱱᱟᱜᱼᱟ᱾ ᱡᱟᱦᱟᱸᱭᱟᱜ ᱫᱷᱚᱨᱚᱢ ᱜᱮ ᱵᱟᱹᱲᱤᱡ ᱵᱟᱢ ᱢᱮᱛᱟ ᱫᱟᱲᱮᱭᱟᱜᱼᱟ, ᱟᱨᱮᱢ ᱠᱩᱥᱤᱭᱟᱜ ᱠᱷᱟᱱ ᱡᱟᱦᱟᱸᱴᱟᱜ ᱫᱷᱚᱨᱚᱢ ᱨᱮᱜᱮ ᱟᱢᱮᱢ ᱛᱟᱦᱮᱸ ᱫᱟᱲᱮᱭᱟᱜᱼᱟ ᱥᱮᱢ ᱢᱟᱱᱟᱣ ᱫᱟᱲᱮᱭᱟᱜᱼᱟ᱾ ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ ᱟᱵᱚ ᱚᱫᱷᱤᱠᱟᱨᱮ ᱮᱢᱟ ᱵᱚᱱ ᱠᱟᱱᱟ᱾ ᱟᱢ ᱦᱚᱸ ᱡᱩᱫᱤ ᱱᱤᱛᱚᱜ ᱮᱴᱟᱜ ᱫᱷᱚᱨᱚᱢ ᱨᱮ ᱥᱮᱱᱚᱜ ᱥᱟᱱᱟᱭᱮᱫ ᱢᱮ ᱠᱷᱟᱡ ᱫᱚ ᱥᱮᱱ ᱫᱟᱲᱮᱭᱟᱜᱼᱟ᱾ ᱤᱧ ᱦᱚᱸᱧ ᱥᱚᱛᱚᱱᱛᱨᱚ ᱜᱮᱭᱟ, ᱥᱟᱹᱫᱷᱤᱱ ᱜᱤᱭᱟᱹᱧ, ᱟᱢ ᱦᱚᱸᱢ ᱥᱟᱹᱫᱷᱤᱱ ᱜᱮᱭᱟ᱾ ᱢᱮᱱᱠᱷᱟᱱ ᱡᱟᱹᱛ ᱫᱚᱵᱚᱱ ᱡᱟᱹᱛ ᱠᱟᱱᱟ, ᱢᱤᱫᱴᱮᱡ ᱜᱮᱭᱟ ᱵᱚᱱ ᱡᱟᱹᱛ ᱫᱚ᱾ ᱡᱮᱱᱮᱵᱟ ᱨᱟᱡᱽᱱᱤᱛᱤ ᱞᱟᱭᱤᱱ ᱨᱮᱵᱚᱱ ᱧᱮᱞᱟ, ᱵᱟᱹᱲᱛᱤ ᱠᱟᱨᱛᱮ ᱡᱟᱹᱛ ᱵᱤᱥᱚᱭ ᱛᱮ ᱨᱟᱡᱽᱱᱤᱛᱤ ᱡᱳᱨ᱾ ᱟᱨ ᱪᱟᱞᱟᱣ ᱯᱟᱨᱚᱢᱮᱱ ᱚᱠᱛᱮ ᱨᱮᱱ ᱦᱚᱲ ᱠᱚᱦᱚᱸ ᱱᱚᱣᱟ ᱡᱟᱹᱛ ᱠᱚ ᱱᱤᱭᱮ ᱛᱮᱜᱮ ᱠᱚ ᱨᱟᱡᱽᱱᱤᱛᱤ ᱞᱮᱫᱟ᱾ ᱢᱮᱱᱠᱷᱟᱱ ᱱᱤᱛᱚᱜ ᱵᱚᱱ ᱧᱮᱞᱮᱫ ᱠᱟᱱᱟ, ᱱᱚᱣᱟ ᱡᱟᱹᱛ ᱠᱚ ᱱᱤᱭᱮᱛᱮ ᱨᱟᱡᱽᱱᱤᱛᱤ ᱵᱟᱹᱜᱤ ᱠᱟᱛᱮ ᱱᱚᱣᱟ ᱫᱷᱚᱨᱚᱢ ᱠᱚ ᱱᱤᱭᱮᱛᱮ ᱨᱟᱡᱽᱱᱤᱛᱤ ᱪᱟᱞᱟᱜ ᱠᱟᱱᱟ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱚᱱᱟᱛᱮ ᱡᱟᱦᱟᱸᱴᱟᱜ ᱜᱮᱯᱮ ᱪᱤᱠᱟᱹᱭᱮᱫ ᱠᱟᱱ, ᱢᱟᱱᱮ ᱪᱤᱠᱟᱹᱭ ᱞᱟᱦᱟᱨᱮ 100 ᱫᱚᱢ ᱦᱩᱫᱤᱥ ᱫᱚ ᱡᱟᱹᱨᱩᱲᱟ᱾ ᱵᱟᱠᱷᱟᱡ ᱫᱚ ᱱᱚᱝᱠᱟ ᱦᱚᱸ ᱦᱩᱭ ᱫᱟᱲᱮᱭᱟᱜᱼᱟ, ᱱᱤᱡᱮᱨᱟᱜ ᱞᱟ ᱜᱷᱟᱰᱞᱟᱜ ᱨᱮ ᱱᱤᱡᱮᱨ ᱜᱮᱢ ᱧᱩᱨᱦᱟᱹᱜᱼᱟ᱾ ᱛᱚ ᱵᱟᱹᱲᱛᱤ ᱵᱟᱹᱧ ᱨᱚᱲᱮᱫ ᱠᱟᱱᱟ᱾ ᱡᱚᱦᱟᱨ᱾